ᱡᱚᱦᱟᱨ ᱜᱮ᱾ ᱥᱟᱱᱛᱟᱞᱤ ᱥᱟᱹᱜᱟᱹᱭ ᱚᱱᱟ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧ ᱟᱨᱦᱚᱸ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ, ᱚᱠᱟ ᱨᱮᱫᱚ ᱤᱧ ᱢᱤᱫᱴᱮᱡ ᱠᱤᱪᱨᱤᱡ ᱤᱧ ᱠᱤᱨᱤᱧ ᱞᱮᱫᱟ ᱚᱱᱞᱟᱭᱤᱱ ᱠᱷᱚᱡ ᱟᱨ ᱯᱷᱞᱤᱯᱠᱟᱨᱴ ᱠᱷᱚᱱ᱾ ᱟᱫᱚ ᱚᱱᱟ ᱦᱮᱡ ᱥᱮᱴᱮᱨ ᱠᱟᱱ ᱛᱤᱧᱟᱹ, ᱟᱫᱚ ᱚᱱᱟ ᱨᱮᱱᱟᱜ ᱟᱱᱵᱚᱠᱥᱤᱝ ᱵᱷᱤᱰᱤᱭᱳ ᱜᱮ ᱧᱮᱞ ᱛᱟᱵᱚᱱ ᱯᱮ᱾ ᱚᱱᱟᱧ ᱨᱟᱲᱟᱭᱟ ᱟᱨᱤᱧ ᱞᱟᱹᱭ ᱯᱮᱭᱟ ᱚᱱᱟ ᱨᱮᱱᱟᱜ ᱠᱟᱹᱢᱤ ᱪᱮᱫ ᱠᱚ ᱢᱮᱱᱟᱜᱼᱟ ᱟᱨ ᱪᱮᱫᱟᱜ ᱱᱚᱣᱟ ᱠᱤᱪᱨᱤᱡ ᱤᱧ ᱠᱤᱨᱤᱧ ᱠᱟᱫᱟ ᱢᱮᱱᱛᱮ᱾ ᱱᱚᱣᱟ ᱫᱚ ᱦᱚᱨᱚᱜ ᱠᱤᱪᱨᱤᱡ ᱫᱚ ᱵᱟᱝ ᱠᱟᱱᱟ, ᱤᱧ ᱞᱟᱹᱭ ᱯᱮᱭᱟ᱾ ᱦᱚᱸᱜᱼᱚ ᱱᱚᱣᱟ ᱚᱠᱟᱴᱟᱜ ᱯᱚᱨᱫᱟ ᱠᱟᱱᱟ, ᱱᱚᱣᱟ ᱜᱤᱧ ᱨᱤᱯᱞᱮᱥᱟ ᱦᱟᱱᱟᱴᱟᱜ ᱯᱚᱨᱫᱟ ᱛᱩᱞᱩᱡ᱾ ᱛᱚ ᱛᱮᱦᱮᱧᱟᱜ ᱵᱷᱤᱰᱤᱭᱳ ᱵᱟᱝ ᱵᱤᱞᱚᱢ ᱛᱩᱞᱩᱡ, ᱪᱚᱞᱚ ᱛᱮᱦᱮᱧᱟᱜ ᱵᱷᱤᱰᱤᱭᱳ ᱫᱚᱵᱚᱱ ᱮᱛᱚᱦᱚᱵ ᱠᱟᱜ ᱞᱮᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱚᱠᱟ ᱫᱚ ᱯᱷᱞᱤᱯᱠᱟᱨᱴ ᱠᱷᱚᱱ ᱤᱧ ᱚᱰᱟᱨ ᱞᱮᱫᱟ, ᱟᱨ ᱱᱚᱣᱟ ᱦᱤᱡᱩᱜ ᱨᱮ ᱠᱚᱢ ᱥᱮ ᱠᱚᱢ ᱢᱤᱫ ᱦᱟᱯᱛᱟ ᱫᱚ ᱞᱟᱜᱟᱣ ᱠᱟᱣᱫᱤᱧᱟ᱾ ᱟᱨ ᱱᱚᱣᱟ ᱨᱟᱲᱟ ᱠᱟᱛᱮ ᱵᱚᱱ ᱧᱮᱞᱟ ᱱᱚᱣᱟ ᱵᱷᱤᱛᱨᱤ ᱨᱮ ᱪᱮᱫ ᱧᱟᱢᱚᱜ ᱠᱟᱱᱟ᱾ ᱟᱨ ᱱᱚᱸᱰᱮ ᱟᱯᱮ ᱡᱩᱫᱤ ᱵᱤᱞ ᱧᱮᱞ ᱥᱟᱱᱟᱭᱮᱫ ᱯᱮ ᱠᱷᱟᱡ ᱯᱮ ᱧᱮᱞ ᱫᱟᱲᱮᱭᱟᱜᱼᱟ, ᱱᱚᱣᱟ ᱨᱮ ᱚᱞ ᱠᱟᱱᱟ᱾ ᱱᱚᱣᱟ ᱫᱚ ᱜᱨᱤᱱ ᱥᱠᱨᱤᱱ ᱠᱟᱱᱟ, ᱚᱠᱟ ᱫᱚ ᱵᱮᱠᱜᱨᱟᱣᱩᱱᱰ ᱵᱚᱫᱚᱞ ᱞᱟᱹᱜᱤᱫ ᱮ ᱠᱟᱹᱢᱤ ᱮᱢᱟ᱾ ᱛᱚᱵᱮ ᱱᱚᱣᱟ ᱨᱮᱭᱟᱜ ᱵᱤᱞ ᱮᱰᱨᱮᱥ ᱠᱚ ᱱᱤᱛᱚᱜ ᱦᱟᱸᱜ ᱤᱧ ᱨᱟᱲᱟ ᱠᱟᱛᱮ ᱤᱧ ᱫᱮᱠᱷᱟᱣ ᱟᱯᱮᱭᱟ᱾ ᱛᱚ ᱦᱚᱸᱜᱼᱚᱭ ᱛᱟᱨᱟ ᱠᱟᱹᱯᱪᱤ, ᱟᱨ ᱱᱤᱛᱚᱜ ᱤᱧ ᱨᱟᱲᱟᱭᱟ ᱱᱚᱣᱟ, ᱟᱨ ᱱᱚᱣᱟ ᱯᱨᱚᱰᱟᱠᱴ ᱵᱚᱱ ᱧᱮᱞᱟ ᱪᱮᱫ ᱞᱮᱠᱟᱱᱟᱜ ᱠᱟᱱᱟ ᱢᱮᱱᱛᱮ᱾ ᱚᱞᱨᱮᱰᱤ ᱚᱸᱰᱮ ᱫᱚ ᱤᱧ ᱜᱤᱧ ᱵᱷᱩᱜᱟᱹᱜ ᱠᱟᱫᱟ ᱧᱮᱞ ᱞᱟᱹᱜᱤᱫ ᱡᱮ ᱚᱱᱟ ᱠᱟᱞᱟᱨ ᱜᱨᱤᱱ ᱠᱟᱞᱟᱨ ᱨᱮᱭᱟᱜ ᱠᱟᱱᱟ ᱥᱮ ᱵᱟᱝ᱾ ᱛᱚᱵᱮ ᱱᱤᱛ ᱫᱚᱵᱚᱱ ᱨᱟᱲᱟ ᱩᱛᱟᱹᱨᱟ ᱟᱨ ᱵᱚᱱ ᱧᱮᱞᱟ᱾ ᱱᱚᱜᱼᱚᱭ ᱛᱟᱨᱟ ᱨᱟᱲᱟ ᱠᱤᱫᱟᱹᱧ ᱱᱚᱣᱟ, ᱟᱨ ᱯᱮ ᱧᱮᱞ ᱫᱟᱲᱮᱭᱟᱜ ᱠᱟᱱᱟ ᱱᱚᱸᱰᱮ ᱟᱹᱰᱤ ᱢᱚᱡᱽ ᱯᱮᱠᱮᱡᱤᱝ ᱨᱮᱜᱮ ᱠᱚ ᱮᱢ ᱠᱟᱱᱟ᱾ ᱟᱨ ᱦᱚᱸᱜᱼᱚᱭ ᱟᱥᱚᱞ ᱠᱤᱪᱨᱤᱡ ᱛᱮᱫ ᱫᱚ, ᱟᱨ ᱚᱱᱟ ᱞᱟᱦᱟᱨᱮ ᱟᱵᱚ ᱵᱤᱞ ᱵᱚᱱ ᱧᱮᱞᱟ᱾ ᱱᱚᱜᱼᱚᱭ ᱛᱟᱨᱟ ᱱᱚᱣᱟ ᱵᱤᱞ ᱮᱰᱨᱮᱥ ᱚᱠᱟ ᱫᱚ ᱤᱧ ᱮᱢ ᱞᱮᱫᱟ ᱯᱷᱞᱤᱯᱠᱟᱨᱴ ᱨᱮ, ᱛᱚᱵᱮ ᱦᱚᱸ ᱚᱸᱰᱮ ᱯᱮ ᱧᱮᱞ ᱫᱟᱲᱮᱭᱟᱜ ᱠᱟᱱᱟ 419, ᱤᱧᱟᱹᱜ ᱧᱩᱛᱩᱢ ᱚᱸᱰᱮ, ᱟᱨ ᱚᱠᱟᱴᱟᱜ ᱮᱰᱨᱮᱥ ᱨᱮ ᱥᱮᱴᱮᱨ ᱠᱟᱱᱟ, ᱟᱨ ᱚᱱᱟ ᱫᱚ QR code. ᱟᱨ ᱯᱮ ᱧᱮᱞ ᱫᱟᱲᱮᱭᱟᱜ ᱠᱟᱱᱟ ᱞᱟᱛᱟᱨ ᱥᱮᱫ ᱟᱭᱢᱟ ᱰᱤᱴᱮᱞ ᱱᱚᱣᱟ ᱨᱮᱠᱚ ᱮᱢ ᱠᱟᱫᱟ᱾ ᱛᱚᱵᱮ ᱟᱯᱮ ᱱᱚᱣᱟ ᱠᱤᱪᱨᱤᱡ ᱤᱧ ᱩᱫᱩᱜ ᱯᱮᱭᱟ, ᱱᱚᱣᱟ ᱠᱚ, ᱱᱚᱣᱟ ᱯᱞᱟᱥᱴᱤᱠ ᱟᱨ ᱱᱚᱣᱟ ᱵᱤᱞ ᱠᱟᱜᱚᱡᱽ ᱥᱟᱭᱤᱰ ᱨᱮᱵᱚᱱ ᱫᱚᱦᱚᱭᱟ ᱟᱨ ᱵᱚᱱ ᱧᱮᱞᱟ ᱱᱚᱣᱟ ᱨᱮ ᱪᱮᱫ ᱞᱮᱠᱟᱱᱟᱜ ᱱᱚᱣᱟ ᱠᱤᱪᱨᱤᱡ ᱠᱟᱱᱟ ᱢᱮᱱᱛᱮ᱾ ᱛᱚ ᱱᱚᱜᱼᱚᱭ ᱛᱟᱨᱟ ᱟᱹᱰᱤ ᱢᱚᱡᱽ ᱱᱚᱣᱟ ᱵᱮᱜᱽ ᱦᱚᱸᱠᱚ ᱮᱢ ᱠᱟᱱᱟ, ᱠᱮᱴᱮᱡ ᱜᱮᱭᱟ᱾ ᱱᱚᱛᱮ ᱞᱟᱦᱟ ᱥᱮᱫ ᱯᱮ ᱧᱮᱞ ᱞᱮᱠᱷᱟᱡ ᱨᱮᱱᱠᱳᱴ ᱵᱮᱜᱽ ᱞᱮᱠᱟ ᱧᱮᱞᱚᱜ ᱠᱟᱱᱟ᱾ ᱟᱨ ᱱᱚᱜᱼᱚᱭ ᱱᱚᱣᱟ ᱠᱤᱪᱨᱤᱡ ᱤᱧ ᱩᱰᱩᱠ ᱠᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱤᱪᱨᱤᱡ ᱱᱩᱱᱟᱹᱜ ᱟᱹᱰᱤ ᱦᱟᱢᱟᱞ ᱜᱮ ᱟᱹᱭᱠᱟᱹᱜ ᱠᱟᱱᱟ᱾ ᱠᱚᱢ ᱥᱮ ᱠᱚᱢ ᱟᱫᱷᱟ ᱠᱤᱞᱳ ᱫᱚ ᱦᱩᱭᱩᱜᱼᱟ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱢᱚᱡᱽ ᱜᱮ ᱞᱩᱜᱩᱫ ᱜᱮᱭᱟ ᱱᱚᱣᱟ ᱠᱤᱪᱨᱤᱡ᱾ ᱟᱨ ᱱᱚᱸᱰᱮ ᱯᱮ ᱧᱮᱞ ᱞᱮᱠᱷᱟᱡ ᱟᱹᱰᱤ ᱛᱮ ᱟᱹᱰᱤ ᱞᱟᱹᱴᱩ ᱜᱮᱭᱟ, 8 ᱤᱱᱴᱩ 12 ᱯᱷᱤᱴ ᱢᱮᱱᱟᱜᱼᱟ᱾ ᱢᱟᱱᱮ ᱩᱥᱩᱞ ᱛᱮᱫᱚ 8 ᱯᱷᱤᱴ ᱯᱟᱥᱮᱡ ᱟᱨ ᱚᱥᱟᱨ ᱛᱮ 12 ᱯᱷᱤᱴ᱾ ᱛᱚᱵᱮ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱢᱚᱡᱽ ᱠᱤᱪᱨᱤᱡ ᱜᱮ᱾ ᱛᱚ ᱱᱚᱣᱟ ᱪᱮᱫ ᱨᱮ ᱠᱟᱹᱢᱤ ᱮᱢᱟ, ᱚᱱᱟ ᱞᱟᱹᱭ ᱯᱮ ᱞᱟᱹᱜᱤᱫ ᱢᱚᱡᱽ ᱛᱮ ᱱᱤᱛᱚᱜ ᱱᱚᱣᱟ ᱵᱷᱤᱰᱤᱭᱳ ᱨᱮᱭᱟᱜ ᱢᱩᱪᱟᱹᱫ ᱨᱮᱧ ᱞᱟᱹᱭ ᱯᱮᱭᱟ᱾ ᱛᱚᱵᱮ ᱦᱚᱸᱜᱼᱚᱭ ᱚᱠᱟᱴᱟᱜ ᱚᱱᱮ ᱦᱟᱹᱨᱭᱟᱹᱲ ᱜᱮ ᱠᱤᱪᱨᱤᱡ ᱯᱮ ᱧᱮᱞ ᱠᱮᱫ, ᱚᱱᱟ ᱫᱚ ᱢᱤᱫᱴᱮᱡ ᱯᱚᱨᱫᱟ ᱞᱮᱠᱟᱱᱟᱜ ᱠᱟᱱᱟ, ᱢᱟᱱᱮ ᱵᱩᱡᱷᱟᱹᱣ ᱠᱟᱜ ᱯᱮ, ᱱᱚᱣᱟ ᱚᱠᱟ ᱫᱚᱧ ᱞᱟᱜᱟᱣ ᱠᱟᱜ, ᱚᱱᱟ ᱵᱷᱤᱛ ᱨᱮ ᱱᱚᱣᱟ ᱯᱚᱨᱫᱟ ᱦᱟᱛᱟᱣ ᱠᱟᱛᱮ ᱚᱱᱟᱴᱟᱜ ᱦᱟᱹᱨᱭᱟᱹᱲᱟᱜ ᱯᱚᱨᱫᱟ ᱫᱚ ᱤᱧ ᱞᱟᱜᱟᱣᱟ᱾ ᱛᱚᱵᱮ ᱚᱱᱟ ᱨᱮᱱᱟᱜ ᱪᱮᱫ ᱠᱟᱹᱢᱤ ᱢᱮᱱᱟᱜᱼᱟ, ᱚᱱᱟ ᱤᱧ ᱞᱟᱹᱭ ᱯᱮᱭᱟ᱾ ᱛᱚᱵᱮ ᱚᱱᱟ ᱯᱚᱨᱫᱟ ᱨᱮᱭᱟᱜ ᱠᱟᱹᱢᱤ, ᱚᱠᱟᱴᱟᱜ ᱦᱟᱹᱨᱭᱟᱹᱲ ᱠᱤᱪᱨᱤᱡ ᱨᱮᱭᱟᱜ ᱠᱟᱹᱢᱤ, ᱚᱱᱟ ᱫᱚ ᱠᱷᱟᱹᱞᱤ ᱱᱚᱣᱟ ᱠᱟᱱᱟ ᱡᱮ ᱛᱟᱭᱚᱢ ᱥᱮᱱᱟᱜ ᱚᱠᱟ ᱵᱮᱠᱜᱨᱟᱣᱩᱱᱰ ᱛᱟᱦᱮᱱᱟ, ᱱᱚᱣᱟ ᱚᱠᱟ ᱢᱟᱱᱮ ᱛᱟᱭᱚᱢ ᱥᱮᱱᱟᱜ ᱚᱠᱟ ᱥᱤᱱᱟᱨᱤ, ᱚᱱᱟ ᱥᱤᱱᱟᱨᱤᱢ ᱵᱚᱫᱚᱞ ᱫᱟᱲᱮᱭᱟᱜᱼᱟ, ᱥᱮ ᱵᱮᱠᱜᱨᱟᱣᱩᱱᱰ ᱚᱠᱟᱴᱟᱜ ᱛᱟᱦᱮᱱᱟ ᱟᱢᱟᱜ ᱛᱟᱭᱚᱢ ᱥᱮᱱᱟᱜ ᱡᱟᱦᱟᱱᱟᱜ ᱜᱮ, ᱱᱚᱣᱟ ᱦᱟᱹᱨᱭᱟᱹᱲ ᱠᱤᱪᱨᱤᱡ ᱛᱮᱢ ᱥᱩᱴ ᱞᱮᱠᱷᱟᱡ, ᱦᱟᱹᱨᱭᱟᱹᱲ ᱠᱤᱪᱨᱤᱡ ᱞᱟᱦᱟᱨᱮ ᱵᱷᱤᱰᱤᱭᱳᱢ ᱵᱮᱱᱟᱣ ᱞᱮᱠᱷᱟᱡ, ᱛᱚᱵᱮ ᱟᱢᱟᱜ ᱵᱷᱤᱰᱤᱭᱳ ᱨᱮᱭᱟᱜ ᱥᱤᱱᱟᱨᱤᱢ ᱵᱚᱫᱚᱞ ᱫᱟᱲᱮᱭᱟᱜᱼᱟ᱾ ᱛᱚᱵᱮ ᱞᱟᱹᱭ ᱯᱮᱭᱟ ᱡᱮ ᱦᱟᱹᱨᱭᱟᱹᱲ ᱠᱤᱪᱨᱤᱡ ᱫᱚ ᱱᱚᱣᱟ ᱚᱠᱟᱴᱟᱜ ᱱᱤᱞ ᱨᱚᱝ ᱯᱮ ᱧᱮᱞᱮᱫ, ᱩᱡᱟᱞᱟ ᱨᱚᱝ, ᱱᱚᱣᱟ ᱠᱷᱚᱡ ᱫᱚ ᱦᱟᱹᱨᱭᱟᱹᱲ ᱠᱤᱪᱨᱤᱡ ᱫᱚ ᱢᱚᱡᱟ᱾ ᱛᱚ ᱱᱚᱣᱟ ᱨᱮᱭᱟᱜ ᱫᱚ ᱚᱠᱟ ᱵᱮᱠᱜᱨᱟᱣᱩᱱᱰ ᱛᱟᱦᱮᱱᱟ, ᱚᱠᱟ ᱡᱩᱫᱤ ᱚᱱᱟ ᱛᱟᱭᱚᱢ ᱥᱮᱱᱟᱜ ᱥᱤᱱᱟᱨᱤᱢ ᱵᱚᱫᱚᱞ ᱠᱷᱟᱡ, ᱥᱤᱱᱟᱨᱤ ᱞᱟᱜᱟᱣ ᱥᱟᱱᱟᱭᱮᱫ ᱢᱮ ᱠᱷᱟᱡ, ᱛᱚᱵᱮ ᱚᱱᱟ ᱱᱚᱜᱼᱚ ᱱᱟᱴᱟᱜ ᱠᱤᱪᱨᱤᱡ ᱛᱮᱫᱚ ᱢᱚᱡᱽ ᱵᱟᱝ ᱧᱮᱞᱚᱜᱼᱟ᱾ ᱢᱟᱱᱮ ᱟᱲᱮ ᱟᱲᱮ ᱛᱮ, ᱱᱚᱣᱟ ᱟᱲᱮ ᱟᱲᱮ ᱛᱮ ᱛᱷᱚᱲᱟ ᱛᱷᱚᱲᱟ ᱱᱚᱣᱟ ᱨᱮᱱᱟᱜ ᱠᱟᱞᱟᱨ, ᱱᱚᱣᱟ ᱨᱮᱱᱟᱜ ᱨᱚᱝ ᱦᱮᱡ ᱛᱟᱨᱟᱜᱼᱟ ᱟᱢᱟᱜ ᱵᱷᱤᱰᱤᱭᱳ ᱨᱮ᱾ ᱟᱨ ᱡᱩᱫᱤ ᱦᱟᱹᱨᱭᱟᱹᱲ ᱠᱤᱪᱨᱤᱡ ᱞᱟᱦᱟᱨᱮᱢ ᱥᱩᱴ ᱞᱮᱠᱷᱟᱡ, ᱵᱷᱤᱰᱤᱭᱳᱢ ᱵᱮᱱᱟᱣ ᱞᱮᱠᱷᱟᱡ, ᱛᱚᱵᱮ ᱱᱩᱱᱟᱹᱜ ᱢᱚᱡᱽ ᱟᱢᱟᱜ ᱵᱮᱠᱜᱨᱟᱣᱩᱱᱰ ᱵᱚᱫᱚᱞᱚᱜᱼᱟ, ᱟᱢᱟᱜ ᱥᱤᱱᱟᱨᱤ ᱵᱚᱫᱚᱞᱚᱜᱼᱟ, ᱡᱮ ᱩᱨᱩᱢ ᱦᱚᱸ ᱵᱟᱢ ᱩᱨᱩᱢᱟ ᱡᱮ ᱟᱢᱟᱜ ᱱᱚᱣᱟ ᱵᱮᱠᱜᱨᱟᱣᱩᱱᱰ ᱮᱢ ᱵᱚᱫᱚᱞ ᱠᱟᱫᱟ ᱢᱮᱱᱛᱮ᱾ ᱛᱚ ᱡᱩᱫᱤ ᱵᱟᱯᱮ ᱯᱟᱹᱛᱭᱟᱹᱜ ᱠᱟᱱ ᱠᱷᱟᱡ ᱫᱚ, ᱛᱚᱵᱮ ᱵᱟᱦᱩᱵᱚᱞᱤ ᱨᱮᱱᱟᱜ ᱚᱠᱟ ᱛᱟᱦᱮᱸ ᱠᱟᱱᱟ, ᱵᱟᱦᱩᱵᱚᱞᱤ ᱯᱷᱤᱞᱢ ᱚᱠᱟ ᱛᱟᱦᱮᱸ ᱠᱟᱱᱟ, ᱚᱱᱟ ᱯᱮ ᱧᱮᱞ ᱞᱮᱠᱷᱟᱡ ᱛᱤᱱᱟᱹᱜ ᱥᱤᱱᱟᱨᱤ ᱢᱮᱱᱟᱜᱼᱟ, ᱛᱤᱱᱟᱹᱜ ᱚᱲᱟᱜ ᱠᱚ ᱢᱮᱱᱟᱜᱼᱟ, ᱡᱚᱛᱚ ᱱᱚᱣᱟ ᱦᱟᱹᱨᱭᱟᱹᱲ ᱠᱤᱪᱨᱤᱡ ᱞᱟᱦᱟ ᱨᱮᱠᱚ ᱥᱩᱴ ᱠᱟᱛᱮ ᱚᱱᱟ ᱨᱮᱭᱟᱜ ᱚᱱᱟ ᱥᱤᱱᱟᱨᱤ ᱫᱚᱠᱚ ᱞᱟᱜᱟᱣ ᱞᱮᱫᱟ᱾ ᱟᱨ ᱚᱱᱟ ᱨᱮᱱᱟᱜ ᱵᱮᱠᱜᱨᱟᱣᱩᱱᱰ ᱥᱤᱱ, ᱵᱟᱦᱩᱵᱚᱞᱤ ᱵᱮᱠᱜᱨᱟᱣᱩᱱᱰ ᱥᱤᱱ ᱚᱱᱠᱟ ᱯᱮ ᱤᱭᱩᱴᱤᱭᱩᱵ ᱨᱮᱯᱮ ᱥᱮᱸᱫᱽᱨᱟ ᱞᱮᱠᱷᱟᱡ ᱛᱚᱵᱮ ᱟᱯᱮ ᱯᱮ ᱧᱮᱞᱟ ᱡᱮ ᱪᱮᱫ ᱞᱮᱠᱟ ᱵᱟᱦᱩᱵᱚᱞᱤ ᱯᱷᱤᱞᱢ ᱠᱚ ᱥᱩᱴᱤᱝ ᱞᱮᱫᱟ᱾ ᱛᱚ ᱵᱩᱡᱷᱟᱹᱣ ᱠᱮᱫᱟ ᱯᱮ ᱯᱟᱥᱮᱡ ᱱᱚᱣᱟ ᱦᱟᱹᱨᱭᱟᱹᱲ ᱠᱤᱪᱨᱤᱡ ᱪᱮᱫ ᱠᱟᱹᱢᱤ ᱮᱢᱟ ᱟᱨ ᱪᱮᱫᱟᱜ ᱤᱧ ᱠᱤᱨᱤᱧ ᱠᱟᱫᱟ ᱢᱮᱱᱛᱮ᱾ ᱛᱚ ᱟᱥᱟᱜ ᱠᱟᱹᱱᱟᱹᱧ ᱯᱟᱥᱮᱡ ᱛᱮᱦᱮᱧᱟᱜ ᱵᱷᱤᱰᱤᱭᱳ ᱯᱮ ᱠᱩᱥᱤᱭᱟᱫᱟ, ᱟᱨ ᱯᱮ ᱠᱩᱥᱤᱭᱟᱫ ᱠᱷᱟᱡ ᱫᱟᱭᱟ ᱠᱟᱛᱮ ᱢᱤᱫᱴᱮᱡ ᱞᱟᱭᱤᱠ ᱮᱢᱟᱣᱛᱤᱧ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱟᱭᱟ ᱠᱟᱛᱮ ᱥᱟᱵᱥᱠᱨᱟᱭᱤᱵ ᱛᱤᱧ ᱯᱮ᱾ ᱟᱨ ᱛᱚ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱧᱟᱯᱟᱢ ᱦᱤᱡᱩᱜ ᱠᱟᱱ ᱵᱷᱤᱰᱤᱭᱳ ᱨᱮ᱾ ᱡᱚᱛᱚ ᱠᱚ ᱡᱚᱦᱟᱨ᱾